ᱟᱨ ᱚᱱᱩᱪᱷᱮᱫ 335 ᱫᱷᱟᱨᱟ ᱢᱚᱛᱮ ᱛᱮ ᱟᱵᱚ ᱠᱤᱱᱛᱩ ᱱᱚᱣᱟ ᱪᱟᱹᱠᱨᱤ ᱵᱟᱹᱠᱨᱤ ᱨᱮ ᱥᱚᱝᱨᱚᱠᱷᱚᱱ ᱵᱚᱱ ᱧᱟᱢ ᱮᱫᱟ᱾ ᱛᱟᱦᱚᱞᱮ ᱟᱵᱚ ᱫᱚ ᱠᱤᱱᱛᱩ ᱦᱟᱸᱜ ᱵᱟᱵᱚᱱ ᱪᱟᱹᱠᱨᱤᱭᱮᱫᱟ, ᱟᱵᱚ ᱫᱚᱵᱚᱱ ᱯᱨᱚᱛᱤᱱᱤᱫᱷᱤᱛᱛᱚᱭᱮᱫᱟ᱾ ᱯᱨᱚᱛᱤᱱᱤᱫᱷᱤᱛᱛᱚ ᱡᱮᱢᱚᱱ ᱟᱵᱚ ᱵᱚᱱ ᱧᱮᱞ ᱟᱠᱟᱫᱟ, ᱯᱚᱨᱮ ᱨᱮ ᱦᱤᱡᱩᱜ ᱠᱟᱱᱟ, ᱡᱟᱦᱟᱸ MLA MP ᱠᱚ ᱧᱟᱢᱮᱫ ᱠᱟᱱ ᱠᱚ, ᱡᱮ ᱯᱨᱚᱛᱤᱱᱤᱫᱷᱤᱛᱛᱚ ᱢᱟ ᱞᱟᱦᱟᱜ ᱢᱮ, ᱟᱢ ᱞᱟᱦᱟᱜ ᱢᱮ, ᱟᱢ ᱟᱵᱟᱨ ᱟᱢ ᱞᱟᱦᱟ ᱵᱚᱱ, ᱟᱢ ᱛᱟᱭᱱᱚᱢ ᱨᱮᱢ ᱧᱮᱞ ᱠᱚ᱾ ᱚᱱᱟᱛᱮ ᱥᱤᱠᱠᱷᱟ ᱨᱮ ᱥᱚᱝᱨᱚᱠᱷᱚᱱ ᱮᱢ ᱧᱟᱢ ᱠᱮᱫᱟ, ᱚᱱᱟᱛᱮ ᱟᱢ ᱪᱟᱹᱠᱨᱤ ᱨᱮᱦᱚᱸ ᱥᱚᱝᱨᱚᱠᱷᱚᱱ ᱮᱢ ᱧᱟᱢ ᱮᱫᱟ᱾ ᱟᱢ ᱞᱟᱹᱜᱤᱫ ᱫᱚ ᱵᱟᱝ, ᱟᱢ ᱫᱚ ᱟᱢᱟᱜ ᱥᱚᱢᱟᱡᱽ ᱞᱟᱹᱜᱤᱫ ᱮᱢ ᱧᱟᱢ ᱮᱫᱟ᱾ ᱛᱟᱦᱚᱞᱮ ᱯᱨᱚᱛᱤᱱᱤᱫᱷᱤᱛᱛᱚ ᱚᱨᱛᱷᱚ ᱦᱩᱭᱩᱜ ᱠᱟᱱᱟ ᱡᱮ ᱟᱢ ᱞᱟᱦᱟ ᱥᱟᱶᱛᱮ ᱥᱟᱶᱛᱮ ᱟᱢ ᱛᱟᱭᱱᱚᱢ ᱥᱮᱫ ᱧᱮᱞ ᱠᱚ ᱦᱩᱭᱩᱜ ᱛᱟᱢᱟ᱾ ᱱᱮᱠᱥᱴ ᱢᱮ ᱜᱚᱢᱠᱮ, 22 ᱰᱤᱥᱮᱢᱵᱚᱨ ᱱᱚᱣᱟ ᱟᱵᱚᱣᱟᱜ ᱮᱰ ᱠᱟᱱ ᱛᱟᱵᱚᱱᱟ᱾ ᱱᱚᱣᱟ ᱱᱤᱭᱮ ᱦᱚᱸ ᱪᱮᱫ ᱵᱤᱵᱷᱤᱱ ᱱᱤᱭᱚᱢ ᱢᱮᱱᱟᱜ ᱛᱟᱵᱚᱱᱟ᱾ ᱱᱚᱣᱟ ᱫᱚ ᱡᱟᱥᱴ ᱠᱷᱟᱹᱞᱤ ᱞᱟᱹᱭ ᱦᱩᱭ ᱠᱟᱱᱟ ᱜᱚᱢᱠᱮ, ᱢᱚᱴᱟᱢᱩᱴᱤ ᱡᱩᱫᱤ ᱞᱟᱹᱭ ᱠᱮᱫᱟ ᱡᱮ Prevention of Atrocity Act 1989, ᱱᱚᱣᱟ ᱫᱚ ᱯᱨᱟᱭ ᱜᱮᱵᱚᱱ ᱟᱸᱡᱚᱢᱟ, ᱠᱟᱛᱷᱟ ᱠᱟᱛᱷᱟ ᱛᱮᱵᱚᱱ ᱨᱚᱲ ᱜᱮᱭᱟ, ᱮᱴᱨᱚᱥᱤᱴᱤ ᱮᱠᱴ ᱜᱮᱭᱟ ᱱᱚᱣᱟ, ᱭᱟ ᱱᱚᱝᱠᱟ ᱚᱱᱠᱟ᱾ ᱠᱤᱱᱛᱩ ᱱᱚᱣᱟ ᱠᱤ ᱡᱟᱦᱟᱸ ᱛᱤᱥ ᱵᱚᱱ, ᱡᱟᱦᱟᱸᱭ ᱵᱚᱱ ᱮᱯᱞᱟᱭ ᱟᱠᱟᱫᱟ, ᱥᱮ ᱡᱟᱦᱟᱸ ᱛᱤᱥ ᱱᱚᱣᱟ ᱵᱚᱱ ᱵᱮᱵᱚᱦᱟᱨ ᱟᱠᱟᱫᱟ, ᱥᱮ ᱱᱚᱣᱟ ᱨᱮᱭᱟᱜ ᱪᱮᱫ ᱢᱮᱱᱟᱜᱼᱟ? ᱠᱤᱱᱛᱩ ᱢᱚᱪᱟ ᱢᱚᱪᱟ ᱛᱮᱵᱚᱱ ᱨᱚᱲ ᱜᱮᱭᱟ᱾ ᱱᱚᱣᱟ ᱫᱚ ᱟᱹᱰᱤ ᱢᱟᱨᱟᱝ ᱫᱟᱲᱮ ᱠᱟᱱᱟ᱾ ᱠᱤᱱᱛᱩ ᱱᱚᱣᱟ ᱨᱮᱭᱟᱜ ᱫᱟᱲᱮ ᱫᱚ ᱪᱮᱫ ᱠᱟᱱᱟ? ᱮᱴᱨᱚᱥᱤᱴᱤ ᱮᱠᱴ ᱫᱚ ᱡᱮᱦᱮᱛᱩ ᱟᱵᱚ ᱥᱚᱨᱠᱟᱨ ᱡᱚᱠᱷᱚᱱ ᱱᱚᱣᱟ ᱡᱚᱠᱷᱚᱱ ᱮᱢᱮᱱᱰᱢᱮᱱᱴ ᱮᱫ ᱠᱟᱱ ᱛᱟᱦᱮᱱᱟ, ᱢᱤᱫᱴᱮᱡ ᱡᱤᱱᱤᱥ ᱠᱚ ᱧᱮᱞ ᱠᱮᱫᱟ ᱡᱮ ᱟᱵᱚ ᱫᱚ ᱠᱳᱨᱴ ᱨᱮ ᱪᱟᱞᱟᱜ ᱠᱟᱱᱟ, ᱢᱟᱱᱮ ᱟᱢ ᱫᱚᱠᱟᱱᱫᱟᱨ ᱡᱮ ᱩᱱᱤ ᱫᱤᱠᱩ ᱢᱮᱛᱟ ᱠᱚ ᱳᱨ ᱫᱚᱠᱟᱱᱮ ᱡᱟᱵᱮ ᱱᱟ, ᱱᱚᱝᱠᱟᱱᱟᱜ ᱵᱤᱵᱷᱤᱱᱱᱚ ᱵᱤᱥᱚᱭ ᱤᱫᱤ ᱠᱟᱛᱮ ᱢᱮᱱᱟᱜ ᱛᱟᱵᱚᱱᱟ᱾ ᱛᱟᱦᱞᱮ ᱠᱤᱱᱛᱩ ᱤᱧ ᱧᱮᱞ ᱠᱟᱫᱟᱹᱧ, ᱱᱚᱣᱟ ᱡᱟᱦᱟᱸ ᱫᱟᱲᱮ ᱢᱮᱱᱟᱜ ᱛᱟᱵᱚᱱᱟ, ᱵᱤᱥᱮᱥ ᱠᱚᱨᱮ ᱟᱵᱚ ᱞᱤᱰᱟᱨ ᱡᱟᱦᱟᱸ ᱱᱮᱛᱨᱤᱛᱵᱚ ᱯᱮ ᱮᱢᱮᱫ ᱠᱟᱱ, ᱱᱚᱣᱟ ᱫᱚ ᱟᱹᱰᱤ ᱤᱡᱤ ᱯᱨᱚᱥᱮᱥ ᱠᱟᱱᱟ᱾ ᱱᱚᱣᱟ ᱵᱚᱱ ᱧᱮᱞ ᱠᱟᱫᱟ, ᱡᱩᱫᱤ ᱵᱚᱱ ᱧᱮᱞ ᱞᱮᱠᱷᱟᱱ ᱟᱵᱚ ᱮᱞᱟᱠᱟ ᱨᱮ ᱡᱩᱫᱤ ᱱᱚᱝᱠᱟ ᱜᱷᱚᱴᱚᱱᱟ ᱜᱷᱚᱴᱟᱣ ᱞᱮᱱᱠᱷᱟᱱ ᱪᱮᱫ ᱪᱮᱠᱟ ᱦᱩᱭᱩᱜ ᱠᱟᱱᱟ? ᱟᱵᱚ ᱡᱮ ᱠᱳᱱᱳ ᱛᱷᱟᱱᱟ ᱨᱮᱵᱚᱱ FIR ᱫᱟᱲᱮᱭᱟᱜ ᱠᱟᱱᱟ᱾ ᱡᱩᱫᱤ ᱛᱷᱟᱱᱟ ᱵᱟᱭ ᱦᱟᱛᱟᱣ ᱠᱷᱟᱱ DM, SDO ᱵᱟ PO, ᱡᱟᱦᱟᱸ ᱯᱨᱚᱡᱮᱠᱴ ᱚᱯᱷᱤᱥᱟᱨ ᱠᱚ ᱛᱟᱦᱮᱱ ᱠᱟᱱᱟ, ᱟᱵᱚ ᱥᱚᱨᱟᱥᱚᱨᱤ ᱱᱩᱠᱩ ᱴᱷᱮᱱ ᱵᱚᱱ ᱡᱚᱢᱟ ᱫᱟᱲᱮᱭᱟᱜᱼᱟ᱾ ᱟᱨ ᱱᱚᱣᱟ ᱢᱟ ᱡᱚᱛᱚ ᱦᱚᱲ ᱜᱮᱵᱚᱱ ᱵᱟᱰᱟᱭ ᱜᱮᱭᱟ ᱡᱮ ᱱᱚᱣᱟ ᱫᱚ ᱰᱤᱥᱴᱨᱤᱠᱴ DSP ᱪᱮᱛᱟᱱ ᱨᱮ ᱠᱚ ᱤᱱᱠᱩᱣᱟᱨᱤᱭᱟ᱾ ᱚᱱᱟ ᱠᱷᱚᱱ ᱟᱨ ᱢᱤᱫᱴᱟᱝ ᱟᱥᱟᱱ ᱯᱨᱚᱥᱮᱥ ᱠᱟᱱᱟ, ᱡᱟᱦᱟᱸᱭ ᱱᱚᱰᱮ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚ, ᱟᱵᱚ ᱦᱚᱭᱛᱳ ᱵᱟᱵᱚᱱ ᱪᱟᱞᱟᱣ ᱫᱟᱲᱮᱭᱟᱜᱼᱟ, ᱢᱟᱱᱮ ᱚᱸᱰᱮ ᱪᱟᱞᱟᱣ ᱨᱮᱭᱟᱜ ᱥᱚᱢᱵᱷᱚᱵ ᱵᱟᱝ ᱦᱩᱭᱩᱜ ᱠᱟᱱᱟ, ᱛᱟᱦᱚᱞᱮ ᱢᱤᱫᱴᱮᱡ ᱱᱚᱣᱟ ᱳᱭᱮᱵᱥᱟᱭᱤᱴ ᱢᱮᱱᱟᱜᱼᱟ, ᱱᱚᱣᱟ ᱱᱮᱥᱱᱟᱞ ᱮᱴᱨᱚᱥᱤᱴᱤ ᱮᱠᱴ ᱪᱮᱫ ᱠᱟᱱᱟ? National Helpline Act. National Helpline Atrocity. ᱟᱵᱚ ᱥᱚᱨᱟᱥᱚᱨᱤ ᱢᱳᱵᱟᱭᱤᱞ ᱨᱮᱦᱚᱸ ᱧᱮᱞ ᱫᱟᱲᱮᱭᱟᱜᱼᱟ᱾ ᱱᱚᱰᱮ ᱯᱟᱥᱮᱡ ᱫᱷᱩᱸᱫᱽᱞᱟᱹ ᱜᱮ ᱧᱮᱞᱚᱜ ᱠᱟᱱᱟ, ᱵᱟᱝ? ᱤᱧ ᱫᱷᱩᱸᱫᱽᱞᱟᱹ ᱧᱚᱜ ᱜᱤᱧ ᱧᱮᱞ ᱠᱟᱱᱟ᱾ ᱱᱚᱰᱮ ᱦᱚᱸ ᱠᱤᱱᱛᱩ ᱪᱮᱫ ᱪᱤᱠᱟᱹᱜ ᱠᱟᱱᱟ, ᱡᱮ ᱠᱳᱱᱳ ᱢᱳᱵᱟᱭᱤᱞ ᱨᱮᱜᱮ ᱟᱹᱰᱤ ᱤᱡᱤ ᱯᱨᱚᱥᱮᱥ ᱠᱟᱱᱟ᱾ ᱱᱚᱰᱮ ᱦᱟᱸᱜ ᱵᱟᱨ ᱨᱚᱠᱚᱢ ᱵᱷᱟᱵᱮ ᱮᱯᱞᱟᱭ ᱫᱟᱲᱮᱭᱟᱜᱼᱟ᱾ ᱮᱠ ᱫᱚ ᱢᱤᱫᱴᱮᱡ ᱢᱮᱱᱟᱜᱼᱟ, ᱧᱮᱞ ᱯᱮ ᱚᱸᱰᱮ ᱢᱤᱫᱴᱮᱡ ᱴᱳᱞ ᱯᱷᱨᱤ ᱱᱟᱢᱵᱟᱨ ᱢᱮᱱᱟᱜᱼᱟ᱾ ᱥᱟᱵ ᱠᱟᱜ ᱢᱮ ᱡᱚᱛᱚ ᱦᱚᱲ ᱱᱚᱣᱟ ᱱᱮᱴ ᱨᱮ ᱵᱟᱭ ᱥᱚᱲᱚᱜᱼᱟ, ᱡᱚᱛᱚ ᱦᱚᱲ ᱯᱚᱠᱠᱷᱮ ᱵᱟᱝ ᱵᱟᱰᱟᱭᱟ, ᱢᱤᱫᱴᱮᱡ ᱟᱹᱰᱤ ᱢᱟᱨᱟᱝ ᱱᱟᱢᱵᱟᱨ, ᱟᱹᱰᱤ ᱤᱡᱤ ᱱᱟᱢᱵᱟᱨ ᱢᱮᱱᱟᱜᱼᱟ, ᱧᱮᱞ ᱯᱮ 18002021989᱾ 24 ᱟᱣᱟᱨᱥ ᱱᱚᱣᱟ ᱫᱚ ᱠᱷᱩᱞᱟᱹ ᱜᱮ ᱛᱟᱦᱮᱱᱟ᱾ 18002021989᱾ ᱱᱚᱣᱟ ᱨᱮᱫᱚ ᱵᱟᱨᱭᱟ ᱛᱟᱹᱨᱤᱠᱟ ᱛᱮ ᱟᱢ ᱠᱚᱨᱟᱣ ᱫᱟᱲᱮᱭᱟᱜᱼᱟ᱾ ᱵᱩᱡᱷᱟᱹᱣ, ᱤᱧ ᱵᱷᱤᱠᱴᱤᱢ ᱠᱟᱱᱟ, ᱤᱧ ᱠᱚᱨᱟᱣ ᱫᱟᱲᱮᱭᱟᱜᱼᱟ, ᱚᱛᱷᱚᱵᱟ ᱟᱵᱚᱨᱮᱱ ᱫᱚᱠᱚ ᱵᱟᱰᱟᱭᱟ ᱡᱮ ᱱᱩᱭᱟᱜ ᱢᱤᱫᱴᱮᱡ ᱜᱚᱜᱚ ᱪᱮᱛᱟᱱ ᱨᱮ ᱥᱮ ᱢᱤᱫᱴᱮᱡ ᱠᱟᱹᱴᱤᱡ ᱢᱟᱹᱭ ᱪᱮᱛᱟᱱ ᱨᱮ ᱱᱚᱝᱠᱟ ᱜᱷᱚᱴᱚᱱᱟ ᱜᱷᱚᱴᱟᱣ ᱠᱟᱱᱟ, ᱩᱱᱤ ᱫᱚ ᱵᱟᱭ ᱞᱟᱹᱭ ᱫᱟᱲᱮᱭᱟᱜᱼᱟ᱾ ᱛᱟᱦᱞᱮ ᱟᱢ ᱫᱚ ᱪᱮᱫ, ᱟᱢᱮᱢ ᱠᱚᱞ ᱫᱟᱲᱮᱭᱟᱜᱼᱟ ᱡᱮ ᱠᱳᱱᱳ ᱱᱟᱢᱵᱟᱨ ᱛᱮᱜᱮ, ᱴᱳᱞ ᱯᱷᱨᱤ ᱱᱟᱢᱵᱟᱨ ᱨᱮ, ᱟᱨ ᱠᱟᱥᱴᱚᱢᱟᱨ ᱠᱮᱭᱟᱨ ᱞᱮᱠᱟ ᱠᱚ ᱛᱟᱦᱮᱱᱟ᱾ ᱟᱫᱷᱟ ᱜᱷᱚᱱᱴᱟ ᱫᱷᱚᱨᱮ ᱟᱸᱡᱚᱢ ᱛᱟᱢᱟ, ᱠᱳᱱᱳ ᱵᱤᱨᱚᱠᱛᱚ ᱵᱟᱹᱱᱩᱜᱼᱟ᱾ ᱤᱧ ᱱᱚᱣᱟ ᱞᱮ ᱮᱯᱞᱟᱭ ᱵᱟᱲᱟ ᱟᱠᱟᱫᱟ᱾ ᱢᱤᱫᱴᱮᱱ ᱯᱷᱳᱱ ᱱᱟᱢᱵᱟᱨ ᱮ ᱮᱢᱟᱣᱟᱫ ᱢᱮᱭᱟ, ᱟᱢ ᱞᱟᱹᱭ ᱠᱮᱫᱟ, ᱩᱱᱤᱭᱟᱜ ᱯᱩᱨᱟᱹ ᱠᱮᱥ ᱰᱟᱴᱟ ᱡᱚᱠᱷᱚᱱᱮ ᱠᱚᱨᱟᱣ ᱠᱮᱫᱟᱭ, ᱚᱱᱟ ᱢᱤᱫᱴᱮᱱ ᱟᱢ ᱴᱷᱮᱱ OTP ᱦᱤᱡᱩᱜᱼᱟ᱾ ᱛᱟᱨᱯᱚᱨ ᱠᱮᱥ ᱯᱷᱟᱭᱤᱞ ᱯᱚᱨ ᱢᱤᱫᱴᱮᱱ ᱞᱤᱝᱠ ᱦᱤᱡᱩᱜᱼᱟ, ᱚᱱᱟ ᱞᱤᱝᱠ ᱨᱮ ᱠᱞᱤᱠ ᱠᱟᱛᱮ ᱢᱤᱫᱴᱮᱱ ᱯᱟᱨᱪᱟ ᱦᱤᱡᱩᱜᱼᱟ᱾ ᱪᱮᱫ ᱯᱟᱨᱪᱟ ᱜᱮᱵᱚᱱ ᱢᱮᱛᱟᱜᱼᱟ ᱥᱮ ᱪᱮᱫ ᱵᱚᱱ ᱢᱮᱛᱟᱜᱼᱟ ᱚᱱᱟ ᱫᱚ? ᱟᱭᱢᱟ ᱡᱟᱭᱜᱟ ᱨᱮ ᱟᱭᱢᱟ ᱨᱚᱠᱚᱢ ᱵᱚᱱ ᱢᱮᱛᱟᱜᱼᱟ᱾ ᱥᱞᱤᱯ, ᱦᱳᱭ᱾ ᱚᱱᱟ ᱥᱞᱤᱯ ᱩᱰᱩᱠᱚᱜᱼᱟ, ᱚᱱᱟ ᱥᱞᱤᱯ ᱠᱤᱱᱛᱩ ᱞᱳᱠᱟᱞ ᱛᱷᱟᱱᱟ ᱨᱮ ᱡᱚᱢᱟ ᱦᱚᱴᱚ ᱠᱟᱜ ᱦᱩᱭᱩᱜᱼᱟ᱾ ᱛᱟᱦᱞᱮ ᱟᱹᱰᱤ ᱤᱡᱤ ᱯᱨᱚᱥᱮᱥ, ᱯᱩᱨᱟᱹ ᱢᱟᱱᱮ ᱡᱮ ᱠᱮᱣ, ᱡᱮ ᱥᱟᱫᱷᱟᱨᱚᱱ ᱦᱚᱲ ᱜᱮ ᱱᱚᱣᱟᱭ ᱮᱯᱞᱟᱭ ᱫᱟᱲᱮᱭᱟᱜᱼᱟ᱾ ᱟᱨ ᱱᱚᱣᱟ ᱠᱚ ᱜᱷᱚᱴᱚᱱᱟ ᱟᱵᱚ ᱱᱮᱛᱨᱤᱛᱵ ᱠᱟᱱᱟ ᱵᱚᱱ ᱛᱚ, ᱡᱚᱠᱷᱚᱱ ᱟᱵᱚ ᱴᱷᱮᱱ ᱜᱷᱚᱴᱚᱱᱟ ᱜᱷᱚᱴᱟᱜ ᱠᱟᱱᱟ, ᱟᱢ ᱞᱤᱰᱟᱨᱥᱤᱯ ᱮᱢ ᱠᱷᱟᱱ ᱱᱚᱝᱠᱟ ᱜᱷᱚᱴᱚᱱᱟ ᱫᱚᱢ ᱧᱟᱢ ᱜᱮᱭᱟ ᱯᱨᱟᱭ ᱜᱮ᱾ ᱡᱩᱢᱤ ᱡᱟᱭᱜᱟ ᱠᱚ ᱦᱟᱲᱚᱯᱮᱫ ᱠᱟᱱ ᱛᱟᱢᱟ, ᱟᱢᱟᱜ ᱡᱟᱹᱛ ᱱᱤᱭᱮ ᱠᱟᱛᱷᱟ ᱵᱟᱛᱨᱟ ᱦᱩᱭᱩᱜ ᱠᱟᱱᱟ, ᱥᱮ ᱟᱵᱚ ᱪᱮᱛᱟᱱ ᱨᱮ ᱵᱤᱵᱷᱤᱱᱱᱚ ᱡᱟᱦᱟᱸ, ᱚᱨᱛᱷᱟᱛ ᱥᱚᱨᱟᱥᱚᱨᱤ ᱞᱟᱹᱴᱩ ᱠᱟᱥᱴ ᱨᱮᱱ ᱡᱟᱦᱟᱸᱭ ᱜᱮ ᱡᱩᱫᱤ ᱟᱵᱚ ᱪᱮᱛᱟᱱ ᱵᱟᱹᱲᱤᱡ ᱠᱚ ᱪᱤᱠᱟ ᱞᱮᱠᱷᱟᱱ ᱟᱵᱚ ᱱᱚᱣᱟ ᱵᱚᱱ ᱮᱯᱞᱟᱭ ᱫᱟᱲᱮᱭᱟᱜᱼᱟ᱾ ᱟᱨ ᱡᱟᱦᱟᱸ ᱢᱮᱱᱟᱜᱼᱟ ᱱᱚᱰᱮ ᱣᱮᱵᱥᱟᱭᱤᱴ ᱢᱮᱱᱟᱜᱼᱟ, ᱱᱚᱣᱟ ᱣᱮᱵᱥᱟᱭᱤᱴ ᱨᱮᱦᱚᱸ ᱟᱵᱚ ᱵᱚᱱ ᱠᱚᱢᱯᱞᱮᱱ ᱫᱟᱲᱮᱭᱟᱜᱼᱟ᱾ ᱛᱟᱦᱞᱮ ᱩᱱ ᱜᱷᱟᱹᱲᱤᱡ ᱟᱹᱰᱤ ᱟᱫᱷᱟ ᱜᱷᱚᱱᱴᱟ ᱥᱚᱢᱚᱭ ᱵᱟᱢ ᱤᱭᱟᱹ ᱞᱮᱫᱟ, ᱟᱹᱰᱤ ᱤᱡᱤ ᱯᱨᱚᱥᱮᱥ ᱢᱮᱱᱟᱜᱼᱟ᱾ ᱚᱸᱰᱮ ᱦᱚᱸ ᱟᱢ ᱚᱠᱚᱭ ᱵᱷᱤᱠᱴᱤᱢ ᱠᱟᱱᱟ ᱩᱱᱤ ᱦᱚᱸᱢ ᱠᱚᱨᱟᱣ ᱫᱟᱲᱮᱭᱟᱜᱼᱟ, ᱚᱛᱷᱚᱵᱟ ᱟᱢ ᱚᱠᱚᱭ ᱠᱟᱱ ᱪᱚᱝ ᱱᱤᱛᱚᱜ ᱢᱤᱫ ᱦᱚᱲᱟᱜ ᱚᱸᱰᱮ ᱦᱟᱸᱜ ᱵᱟᱝ ᱧᱮᱞ ᱴᱷᱤᱠᱚᱜ ᱠᱟᱱᱟ, ᱚᱸᱰᱮ ᱢᱤᱫᱴᱮᱡ ᱤᱭᱟᱹ ᱢᱮᱱᱟᱜᱼᱟ ᱟᱨᱠᱤ, ᱥᱤᱥᱴᱮᱢ ᱢᱮᱱᱟᱜᱼᱟ᱾ ᱛᱟᱦᱞᱮ ᱤᱱᱟᱹ ᱠᱚ ᱢᱚᱴᱟᱢᱩᱴᱤ ᱟᱹᱰᱤ ᱥᱤᱢᱯᱤᱞ ᱯᱨᱚᱥᱮᱥ ᱠᱟᱱᱟ᱾ ᱱᱚᱰᱮ ᱦᱚᱸ ᱡᱚᱠᱷᱚᱱ ᱱᱚᱝᱠᱟᱢ ᱠᱚᱨᱟᱣ ᱠᱮᱫᱟ, ᱥᱟᱵᱢᱤᱴ ᱠᱮᱫᱟᱢ, ᱥᱟᱵᱢᱤᱴ ᱯᱚᱨ ᱢᱤᱫᱴᱮᱡ ᱨᱤᱥᱤᱯᱴ ᱠᱚᱯᱤ ᱩᱰᱩᱠᱚᱜᱼᱟ, ᱚᱱᱟ ᱯᱨᱤᱱᱴ ᱟᱣᱩᱴ ᱠᱟᱛᱮ ᱟᱢ ᱚᱱᱟ ᱞᱳᱠᱟᱞ PS ᱨᱮ ᱡᱚᱢᱟ ᱫᱟᱲᱮᱭᱟᱜᱼᱟ᱾ ᱱᱚᱣᱟ ᱫᱚ ᱟᱵᱚ ᱞᱤᱰᱟᱨᱥᱤᱯ ᱞᱟᱹᱜᱤᱫ ᱫᱚ ᱟᱹᱰᱤ ᱫᱚᱨᱠᱟᱨᱟᱱᱟᱜ ᱢᱮᱱᱟᱜᱼᱟ᱾ ᱱᱤᱛᱚᱜ ᱵᱚᱱ ᱧᱮᱞ ᱠᱮᱫᱟ, ᱱᱤᱭᱚᱢ ᱦᱩᱭᱩᱜ ᱠᱟᱱᱟ ᱪᱮᱫ ᱞᱮᱠᱟ? ᱮᱴᱨᱚᱥᱤᱴᱤ ᱮᱠᱴ ᱢᱟᱱᱮ ᱱᱚᱱ ᱵᱮᱞᱮᱵᱮᱞ ᱥᱮᱠᱥᱚᱱ ᱠᱟᱱᱟ᱾ ᱚᱱᱮᱠ ᱠᱷᱮᱛᱨᱮ ᱠᱚ ᱜᱩᱲᱤ ᱜᱩᱥᱤᱭᱟ, ᱱᱚᱣᱟ ᱫᱚ ᱱᱤᱭᱚᱢ ᱦᱩᱭᱩᱜ ᱠᱟᱱᱟ᱾ ᱛᱟᱨᱯᱚᱨ 24 ᱟᱣᱟᱨᱥ ᱢᱚᱫᱽᱫᱷᱮ ᱨᱮᱜᱮ ᱩᱱᱤ ᱚᱠᱚᱭᱴᱟᱜ ᱠᱨᱤᱢᱤᱱᱟᱞ ᱠᱟᱱᱟᱭ, ᱩᱱᱤ ᱮᱨᱮᱥᱴ ᱦᱩᱭᱩᱜᱼᱟ᱾ ᱵᱟᱭ ᱠᱚᱨᱟᱣ ᱞᱮᱠᱷᱟᱱ ᱚᱠᱚᱭ ᱤᱱᱠᱩᱣᱟᱭᱨᱤ ᱚᱯᱷᱤᱥᱟᱨ ᱠᱟᱱᱟᱭ, ᱩᱱᱤ ᱵᱤᱨᱩᱫᱷ ᱨᱮᱦᱚᱸ FIR ᱦᱩᱭᱩᱜᱼᱟ᱾ ᱮᱵᱟᱨ ᱱᱮᱠᱥᱴ ᱜᱚᱢᱠᱮ, ᱢᱚᱴᱟᱢᱩᱴᱤ ᱴᱳᱞ ᱯᱷᱨᱤ ᱱᱟᱢᱵᱟᱨ ᱚᱞ ᱠᱟᱜ ᱠᱟᱱᱟ᱾ ᱟᱵᱚ ᱠᱚᱣᱟᱜ ᱱᱚᱣᱟ ᱮᱴᱨᱚᱥᱤᱴᱤ ᱮᱠᱴ ᱨᱮᱭᱟᱜ ᱢᱤᱫᱴᱮᱱ ᱯᱟᱨᱴ ᱠᱟᱱ ᱛᱟᱵᱚᱱᱟ᱾ ᱟᱨ ᱢᱤᱫᱴᱮᱱ ᱟᱹᱰᱤ ᱢᱟᱨᱟᱝ ᱫᱟᱲᱮ ᱢᱮᱱᱟᱜ ᱛᱟᱵᱚᱱᱟ ᱱᱚᱣᱟ ᱥᱚᱝᱵᱤᱫᱷᱟᱱ ᱨᱮᱭᱟᱜ ᱚᱱᱩᱪᱷᱮᱫ 338A᱾ ᱪᱮᱫ ᱢᱮᱱᱟᱜ ᱛᱟᱵᱚᱱᱟ? ᱱᱚᱣᱟ ᱨᱮᱫᱚ ᱢᱮᱱᱟᱜᱼᱟ ᱱᱮᱥᱱᱟᱞ ᱥᱤᱰᱩᱞ ᱴᱨᱟᱭᱤᱵ ᱠᱚᱢᱤᱥᱚᱱ᱾ ᱟᱭᱢᱟ ᱦᱚᱲ ᱜᱮᱵᱚᱱ ᱟᱸᱡᱚᱢ ᱟᱠᱟᱫᱟ᱾ ᱠᱤᱪᱷᱩ ᱫᱤᱱ ᱨᱮᱜᱮᱧ ᱧᱮᱞ ᱠᱮᱫ ᱠᱚᱣᱟ ᱫᱟᱨᱡᱤᱞᱤᱝ ᱨᱮ ᱚᱠᱚᱭ ᱵᱟᱝ ᱯᱮ ᱧᱟᱯᱟᱢ ᱦᱮᱡ ᱮᱱᱟ᱾ ᱱᱚᱣᱟ ᱠᱚᱢᱤᱥᱚᱱ ᱫᱚ ᱪᱮᱫ ᱞᱟᱹᱜᱤᱫ ᱠᱟᱱᱟ? ᱮᱠ ᱦᱩᱭᱩᱜ ᱠᱟᱱ ᱛᱟᱵᱚᱱᱟ ᱥᱚᱝᱵᱤᱫᱷᱟᱱ ᱨᱮ ᱠᱤᱪᱷᱩ ᱡᱤᱱᱤᱥ ᱢᱮᱱᱟᱜᱼᱟ, ᱚᱱᱟ ᱵᱮᱵᱚᱦᱟᱨ, ᱚᱱᱟ ᱞᱟᱦᱟ ᱤᱫᱤ᱾ ᱠᱤᱱᱛᱩ ᱟᱵᱚ ᱵᱟᱵᱚᱱ ᱵᱮᱵᱚᱦᱟᱨ ᱠᱟᱱᱟ, ᱵᱚᱱ ᱟᱫ ᱯᱟᱠᱟᱣ ᱪᱟᱵᱟᱜ ᱠᱟᱱᱟ᱾ ᱠᱳᱞᱠᱟᱛᱟ ᱨᱮ ᱦᱟᱭᱠᱳᱨᱴ ᱨᱮ ᱩᱠᱤᱞ ᱴᱷᱮᱱ ᱪᱟᱞᱟᱜᱼᱟ, ᱩᱱᱤ ᱛᱚᱠᱷᱚᱱ ᱟᱭᱢᱟ ᱴᱟᱠᱟᱭ ᱮᱢᱟᱢᱟ, ᱚᱸᱰᱮ ᱜᱮ ᱢᱤᱫ ᱵᱷᱟᱜᱽ ᱛᱟᱦᱮᱸ ᱦᱚᱪᱚᱣᱟᱱ ᱚᱨᱛᱷᱟᱛ ᱠᱷᱟᱱ ᱩᱯᱚᱨ ᱨᱮᱭᱟᱜ ᱩᱫᱟᱦᱚᱨᱚᱱ ᱤᱧ ᱮᱢ ᱠᱮᱫ, ᱢᱮᱱᱟᱜ ᱡᱩᱫᱟᱹ ᱡᱤᱱᱤᱥ ᱠᱟᱱᱟ, ᱚᱱᱟ ᱡᱤᱱᱤᱥ ᱵᱮᱵᱚᱦᱟᱨ ᱡᱩᱫᱟᱹ ᱡᱤᱱᱤᱥ ᱠᱟᱱᱟ᱾ ᱛᱟᱦᱚᱞᱮ ᱱᱩᱭ ᱱᱮᱥᱱᱟᱞ ᱥᱤᱰᱩᱞ ᱴᱨᱟᱭᱤᱵ ᱠᱚᱢᱤᱥᱚᱱᱟᱜ ᱠᱟᱹᱢᱤ ᱫᱚ ᱪᱮᱫ ᱠᱟᱱ ᱛᱟᱭᱟ? ᱢᱚᱴᱟᱢᱩᱴᱤ ᱥᱮᱢ ᱯᱨᱚᱥᱮᱥ᱾ ᱦᱟᱱᱮ ᱡᱟᱦᱟᱸ ᱡᱟᱦᱟᱸ ᱥᱚᱢᱚᱥᱥᱟ ᱵᱚᱱ ᱞᱟᱹᱭ ᱠᱮᱫ, ᱟᱵᱚ ᱪᱮᱛᱟᱱ ᱨᱮ ᱡᱟᱦᱟᱸ ᱚᱱᱱᱟᱭ ᱚᱛᱛᱟᱪᱟᱨ, ᱚᱱᱟ ᱡᱟᱭᱜᱟ ᱨᱮ ᱥᱟᱨᱵᱤᱠ ᱢᱤᱫᱴᱮᱱ ᱚᱛᱛᱟᱪᱟᱨ ᱦᱩᱭᱩᱜ ᱠᱟᱱᱟ, ᱥᱮ ᱵᱮᱠᱛᱤᱜᱚᱛᱚ ᱥᱛᱚᱨ ᱨᱮᱦᱚᱸ ᱡᱩᱫᱤ ᱡᱟᱦᱟᱱᱟᱜ ᱟᱢᱟᱜ ᱚᱛᱛᱟᱪᱟᱨ ᱦᱩᱭᱩᱜ ᱠᱟᱱ ᱛᱟᱢ ᱠᱷᱟᱡ, ᱥᱮ ᱯᱨᱤᱵᱷᱮᱱᱥᱚᱱ ᱮᱴᱨᱚᱥᱤᱴᱤ ᱮᱠᱴ ᱨᱮ ᱡᱟᱦᱟᱸ ᱠᱮᱥ ᱠᱟᱱ, ᱚᱱᱟ ᱯᱷᱚᱞᱳ ᱟᱯ ᱵᱟᱝ ᱦᱩᱭᱩᱜ ᱠᱟᱱ ᱛᱟᱢᱟ, ᱛᱟᱦᱚᱞᱮ ᱟᱢ ᱥᱚᱨᱟᱥᱚᱨᱤ ᱱᱚᱣᱟ www. ᱢᱟᱱᱮ nstegov.in ᱨᱮ ᱪᱟᱞᱟᱣ ᱠᱟᱛᱮ ᱠᱚᱢᱯᱞᱮᱱ ᱫᱟᱲᱮᱭᱟᱜᱼᱟ᱾ ᱚᱸᱰᱮ ᱧᱮᱞ ᱢᱮ, ᱜᱨᱤᱵᱷᱮᱱᱥ ᱟᱹᱰᱤ ᱤᱡᱤ ᱜᱮᱭᱟ, ᱠᱤᱱᱛᱩ ᱢᱟᱱᱮ ᱱᱚᱣᱟ ᱠᱚ ᱣᱮᱵᱥᱟᱭᱤᱴ ᱵᱟᱝ, ᱮᱴᱟᱜ ᱠᱤᱪᱷᱩ ᱪᱟᱹᱠᱨᱤ ᱯᱷᱚᱨᱚᱢ ᱵᱚᱱ ᱯᱮᱨᱮᱡ ᱠᱷᱟᱡ ᱠᱩᱞᱤ ᱠᱩᱞᱤ ᱛᱮ ᱠᱩᱞᱤ ᱞᱟᱸᱜᱟ ᱪᱟᱵᱟᱜᱼᱟ, ᱱᱚᱣᱟ ᱵᱟᱝ ᱪᱮᱫ ᱠᱟᱱᱟ, ᱱᱚᱰᱮ ᱵᱟᱝ ᱪᱮᱫ ᱠᱟᱱᱟ, ᱱᱚᱣᱟ ᱠᱚᱫᱚ ᱟᱹᱰᱤ ᱤᱡᱤ ᱯᱨᱚᱥᱮᱥ ᱠᱟᱱᱟ᱾ ᱟᱫᱚ ᱱᱚᱣᱟ ᱨᱮᱭᱟᱜ ᱦᱚᱸ ᱟᱵᱚ ᱱᱚᱣᱟ ᱨᱮ ᱢᱤᱫᱴᱮᱡ ᱪᱮᱭᱟᱨᱢᱮᱱ ᱮ ᱛᱟᱦᱮᱱ ᱠᱟᱱᱟ, ᱢᱤᱫᱴᱮᱡ ᱵᱷᱟᱭᱤᱥ ᱪᱮᱭᱟᱨᱢᱮᱱ ᱮ ᱛᱟᱦᱮᱱ ᱠᱟᱱᱟ, ᱟᱨᱦᱚᱸ ᱠᱤᱪᱷᱩ ᱢᱮᱢᱵᱟᱨ ᱢᱮᱱᱟᱜ ᱠᱚᱣᱟ᱾ ᱟᱵᱚ ᱥᱩᱨ ᱨᱮᱱ ᱢᱮᱢᱵᱟᱨ ᱫᱚ ᱦᱩᱭᱩᱜ ᱠᱟᱱᱟ ᱱᱚᱰᱮ ᱡᱷᱟᱲᱠᱷᱚᱸᱰ ᱨᱮᱱ ᱜᱮ ᱟᱥᱟ ᱞᱟᱠᱲᱟ᱾ ᱟᱵᱚ ᱟᱭᱢᱟ ᱦᱚᱲ ᱜᱮ ᱯᱚᱨᱤᱪᱤᱛᱚ ᱢᱮᱱᱟᱜ ᱯᱟᱥᱮᱡ ᱜᱚᱝᱠᱮ ᱦᱩᱭ ᱫᱟᱲᱮᱭᱟᱜᱼᱟ, ᱱᱚᱰᱮ ᱥᱩᱨ ᱨᱮᱱ ᱨᱤᱥᱮᱱᱴᱞᱤ ᱠᱚ ᱢᱮᱢᱵᱟᱨ ᱟᱠᱟᱫᱮᱭᱟ᱾ ᱛᱟᱦᱞᱮ ᱮᱴᱨᱚᱥᱤᱴᱤ ᱮᱠᱴ ᱦᱚᱸ ᱚᱱᱞᱟᱭᱤᱱ ᱛᱮᱵᱚᱱ ᱠᱚᱨᱟᱣ ᱫᱟᱲᱮᱭᱟᱜ ᱠᱟᱱᱟ᱾ ᱢᱮᱡᱤᱥᱴᱨᱮᱴ ᱥᱟᱛᱷᱮ ᱥᱟᱛᱷᱮ ᱠᱳᱨᱴ ᱨᱮᱭᱟᱜ ᱚᱫᱷᱤᱠᱟᱨ ᱢᱮᱱᱟᱜ ᱜᱮᱭᱟ, ᱢᱟᱱᱮ ᱠᱳᱨᱴ ᱡᱮᱢᱚᱱ ᱮ ᱵᱤᱪᱟᱹᱨ ᱫᱟᱲᱮᱭᱟᱜ᱾ ᱟᱵᱚ ᱟᱭᱢᱟ ᱵᱟᱨ ᱡᱚᱠᱷᱚᱱ ᱢᱤᱫᱴᱮᱡ ᱠᱚᱢᱤᱥᱚᱱ ᱨᱮᱱ ᱦᱚᱲ ᱱᱚᱰᱮ ᱵᱚᱞᱚᱜ ᱠᱟᱱᱟ, ᱛᱚᱠᱷᱚᱱ ᱰᱤᱮᱢ ᱛᱷᱮᱠᱮ ᱥᱩᱨᱩ ᱠᱚᱨᱮ, ᱰᱤᱟᱭᱡᱤ ᱛᱷᱮᱠᱮ ᱥᱩᱨᱩ ᱠᱚᱨᱮ ᱩᱱᱤ ᱫᱟᱨᱟᱢ ᱞᱟᱹᱜᱤᱫ ᱠᱚ ᱚᱯᱮᱠᱷᱟᱭᱟ᱾ ᱢᱟᱱᱮ ᱥᱚᱨᱟᱥᱚᱨᱤ ᱵᱚᱞᱟ ᱪᱚᱞᱮ ᱱᱚᱣᱟ ᱫᱚ ᱟᱵᱚᱣᱟᱜ ᱠᱳᱨᱴ ᱠᱟᱱᱟ, ᱱᱚᱣᱟ ᱱᱮᱥᱱᱟᱞ ᱥᱤᱰᱩᱞ ᱴᱨᱟᱭᱤᱵ ᱠᱚᱢᱤᱥᱚᱱ ᱫᱚ᱾ ᱢᱟᱱᱮ ᱱᱚᱰᱮ ᱦᱟᱭ ᱠᱳᱨᱴ ᱨᱮ ᱡᱟᱦᱟᱸᱭ ᱵᱤᱪᱟᱹᱨ ᱫᱟᱲᱮᱭᱟᱜᱼᱟ, ᱚᱱᱟ ᱱᱩᱭ ᱵᱤᱪᱟᱹᱨ ᱨᱮᱭᱟᱜ ᱠᱷᱚᱢᱚᱛᱟ ᱢᱮᱱᱟᱜ ᱛᱟᱭᱟ᱾ ᱟᱫᱚ ᱱᱚᱣᱟ website National Commission for Scheduled Tribe gov.in ᱮᱢ ᱚᱞ ᱞᱮᱠᱷᱟᱱ ᱜᱮ ᱦᱤᱡᱩᱜᱼᱟ ᱯᱷᱳᱱ ᱨᱮᱜᱮ᱾ ᱟᱹᱰᱤ ᱤᱡᱤ ᱯᱨᱚᱥᱮᱥ ᱠᱟᱱ ᱛᱟᱵᱚᱱᱟ᱾ ᱛᱟᱦᱚᱞᱮ ᱢᱚᱴᱟᱢᱩᱴᱤ ᱱᱮᱜᱼᱮ ᱱᱤᱭᱟᱹ ᱵᱟᱨᱭᱟ ᱡᱤᱱᱤᱥ ᱟᱵᱚ ᱡᱩᱫᱤ ᱵᱚᱱ ᱱᱮᱛᱨᱤᱛᱵᱚᱭ ᱠᱷᱟᱡ, ᱱᱚᱣᱟ ᱵᱟᱨᱭᱟ ᱡᱤᱱᱤᱥ ᱫᱚ ᱢᱚᱡᱽ ᱛᱮ ᱯᱷᱚᱞᱳ ᱟᱯ ᱛᱟᱵᱚᱱ ᱯᱮ᱾ ᱟᱨ ᱱᱚᱰᱮ ᱪᱮᱫ ᱪᱤᱠᱟᱹᱜ ᱠᱟᱱᱟ, ᱮᱴᱨᱚᱥᱤᱴᱤ ᱮᱠᱴ ᱨᱮᱵᱚᱱ ᱧᱮᱞ ᱟᱠᱟᱫᱟ ᱵᱚᱱ, ᱡᱚᱠᱷᱚᱱ ᱢᱤᱫ ᱦᱚᱲᱮ ᱚᱵᱷᱤᱡᱳᱜᱽ ᱠᱮᱫᱟ, ᱩᱱᱤ ᱡᱩᱫᱤ ᱫᱮᱠᱷᱟ ᱜᱮᱞ 6 ᱢᱟᱥ ᱯᱚᱨ ᱦᱟᱹᱱᱤ ᱵᱷᱤᱠᱴᱤᱢ ᱚᱠᱚᱭᱴᱟᱜ ᱤᱭᱟᱹ ᱠᱨᱤᱢᱤᱱᱟᱞ ᱠᱟᱱᱟᱭ, ᱥᱟᱵ ᱧᱟᱢ ᱞᱮᱱᱟ, ᱫᱳᱥᱤ ᱯᱨᱚᱢᱟᱱᱤᱛᱚᱭᱮᱱᱟ, ᱚᱠᱚᱭ ᱵᱷᱤᱠᱴᱤᱢ ᱠᱟᱱᱟᱭ, ᱵᱷᱤᱠᱴᱤᱢ ᱠᱤᱱᱛᱩ ᱥᱚᱨᱠᱟᱨ ᱴᱷᱮᱱ ᱟᱨᱦᱚᱸ ᱢᱚᱴᱟᱢᱩᱴᱤ ᱥᱚᱢᱵᱷᱚᱵᱚᱛᱚ 1 ᱞᱟᱠᱷ ᱴᱟᱠᱟ ᱜᱚᱲᱚᱭ ᱧᱟᱢᱟ᱾ ᱥᱚᱵ ᱯᱮ ᱫᱷᱟᱣ ᱨᱮ ᱯᱟᱥᱮᱡ, ᱵᱟᱹᱧ ᱫᱤᱥᱟᱹᱭᱮᱫᱟ᱾ ᱪᱮᱫᱟᱜ? ᱟᱵᱚ ᱫᱚᱵᱚᱱ ᱨᱮᱸᱜᱮᱡ ᱱᱟᱪᱟᱨ ᱦᱚᱲ ᱠᱟᱱᱟ᱾ ᱡᱮ ᱟᱢ ᱡᱚᱠᱷᱚᱱ ᱚᱱᱟ ᱠᱮᱥ ᱮᱢ ᱞᱟᱲᱟᱣ ᱮᱱᱟ, ᱵᱟ ᱩᱱᱤ ᱟᱢ ᱚᱛᱛᱟᱪᱟᱨᱤ ᱠᱚ ᱢᱮᱭᱟ, ᱛᱟᱨ ᱢᱟᱱᱮ ᱟᱢ ᱢᱟᱱᱚᱥᱤᱠ ᱵᱷᱟᱵᱮ, ᱥᱟᱨᱤᱨᱤᱠ ᱵᱷᱟᱵᱮ ᱫᱩᱨᱵᱚᱞ ᱞᱮᱱᱟ, ᱩᱱ ᱥᱚᱢᱚᱭ ᱠᱟᱹᱢᱤ ᱵᱟᱢ ᱪᱟᱞᱟᱣ ᱫᱟᱲᱮ ᱠᱟᱣᱫᱟ, ᱛᱚ ᱚᱱᱟᱛᱮ ᱱᱩᱭ ᱥᱚᱨᱠᱟᱨ ᱫᱚ ᱟᱢ ᱫᱚ ᱠᱤᱱᱛᱩ ᱯᱨᱚᱛᱷᱚᱢ ᱨᱮ 60%, ᱯᱚᱨᱮ 40% ᱚᱱᱠᱟ ᱜᱚᱲᱚᱭ ᱮᱢᱟᱢ ᱠᱟᱱᱟ᱾ ᱛᱟᱭ ᱵᱚᱞᱮ ᱮᱭ ᱱᱚᱭ ᱡᱮ ᱵᱟᱝ, ᱱᱚᱣᱟ ᱠᱷᱟᱹᱛᱤᱨ ᱛᱮ ᱟᱵᱚ ᱠᱮᱥ ᱟᱵᱚ ᱜᱚᱲᱚ ᱧᱟᱢᱚᱜ ᱠᱷᱟᱹᱛᱤᱨ ᱛᱮ᱾ ᱱᱚᱝᱠᱟ ᱨᱮ ᱤᱧ ᱰᱟᱴᱟ ᱤᱧ ᱛᱟᱦᱮᱸ ᱠᱟᱱ ᱜᱮᱭᱟ, ᱵᱟᱹᱧ ᱮᱰ ᱫᱟᱲᱮ ᱠᱟᱣᱫᱟ᱾ ᱵᱮᱥ ᱠᱚᱭᱮᱠᱴᱤ ᱱᱚᱝᱠᱟ ᱠᱮᱥ ᱠᱚᱨᱟᱣ ᱦᱩᱭ ᱞᱮᱱᱟ, ᱯᱟᱱᱤᱥᱢᱮᱱᱴ ᱠᱚ ᱧᱟᱢ ᱟᱠᱟᱫᱟ ᱮᱵᱚᱝ ᱥᱚᱨᱠᱟᱨ ᱠᱷᱚᱱ ᱜᱚᱲᱚ ᱦᱚᱸ ᱧᱟᱢ ᱟᱠᱟᱫᱟ᱾ ᱚᱱᱟ ᱫᱚ ᱟᱢᱟᱜ ᱦᱩᱭᱩᱜ ᱠᱟᱱᱟ ᱜᱚᱲᱚ ᱮᱢ, ᱱᱚᱣᱟ ᱞᱟᱹᱜᱤᱫ ᱮᱢᱟᱢ ᱠᱟᱱᱟ ᱡᱟᱛᱮ ᱟᱢ ᱢᱟᱱᱚᱥᱤᱠ ᱵᱷᱟᱵᱮ ᱫᱟᱲᱮ ᱥᱮ ᱟᱢᱟᱜ ᱡᱟᱦᱟᱸ ᱥᱚᱢᱚᱭ ᱱᱚᱥᱴᱚᱭᱮᱱ ᱛᱟᱢ᱾